ᱦᱮᱸ, ᱦᱮᱸ᱾ ᱠᱮᱢᱮᱨᱟᱢᱮᱱ ᱫᱮᱨᱤᱭᱮᱱ᱾ ᱠᱮᱢᱮᱨᱟᱢᱮᱱ ᱜᱮᱠᱤᱱ ᱫᱮᱨᱤᱭᱮᱱᱟ᱾ ᱟᱪᱠᱟ ᱜᱮᱭᱟ᱾ ᱟᱨ ᱱᱚᱣᱟ ᱫᱚ ᱟᱵᱮᱱ ᱛᱟᱞᱟ ᱨᱮᱱᱟᱜ ᱠᱟᱱᱟ᱾ ᱦᱮᱸ᱾ ᱵᱟᱱᱟ ᱦᱚᱲ ᱛᱮ ᱥᱟᱵ ᱵᱮᱱ ᱟᱨ ᱵᱟᱸᱫᱤ ᱵᱮᱱ ᱟᱨ ᱦᱟᱹᱴᱤᱧ ᱵᱚᱱ ᱵᱮᱱ᱾ ᱵᱟᱸᱫᱤ ᱴᱷᱤᱠ ᱠᱟᱛᱮ ᱡᱚᱜᱽ ᱢᱟᱹᱡᱷᱤ᱾ ᱦᱮᱸ, ᱦᱮᱸ, ᱵᱟᱸᱫᱤ, ᱦᱮᱸ, ᱵᱟᱸᱫᱤ ᱴᱷᱤᱠ ᱠᱟᱛᱮ᱾ ᱦᱮᱸ, ᱦᱟᱹᱴᱤᱧᱟ᱾ ᱦᱟᱹᱴᱤᱧᱟ, ᱦᱳᱭ᱾ ᱦᱮᱸ᱾ ᱵᱟᱸᱫᱤ ᱴᱷᱤᱠ ᱚᱱᱟ᱾ ᱵᱟᱸᱫᱤ ᱴᱷᱤᱠ ᱠᱟᱛᱮ ᱜᱮ᱾ ᱵᱟᱠᱷᱟᱡ ᱫᱚ᱾ ᱢᱟ ᱟᱫᱚ ᱰᱚᱵᱚᱜ ᱡᱚᱦᱟᱨ ᱞᱮᱵᱮᱱ᱾ ᱦᱮᱸ᱾ ᱵᱟᱸᱫᱤ ᱫᱚ ᱢᱤᱫ ᱜᱷᱟᱹᱲᱤᱡ ᱵᱚᱞᱚ ᱜᱚᱫᱚᱜ ᱵᱮᱱ᱾ ᱟᱨ ᱦᱮᱸ, ᱴᱷᱤᱠ ᱜᱮᱭᱟ᱾ ᱵᱟᱝ ᱪᱤᱠᱟᱹᱜᱼᱟ᱾ ᱵᱟᱝ ᱪᱤᱠᱟᱹᱜᱼᱟ᱾ ᱢᱟᱱᱮ ᱢᱤᱫ ᱴᱷᱮᱡ ᱠᱤᱱ ᱢᱩᱪᱟᱹᱫᱟ, ᱢᱤᱫ ᱴᱷᱮᱡ ᱠᱷᱚᱱ ᱜᱮ ᱮᱦᱚᱵᱟ, ᱢᱤᱫ ᱴᱷᱮᱡ ᱠᱤᱱ ᱢᱩᱪᱟᱹᱫᱟ᱾ ᱦᱮᱸ, ᱢᱟ ᱴᱷᱤᱠ ᱜᱮᱭᱟ, ᱱᱚᱛᱮ ᱠᱷᱚᱱ, ᱱᱤᱭᱟᱹ ᱱᱚᱛᱮ ᱠᱷᱚᱱ᱾ ᱢᱤᱫ ᱴᱷᱮᱡ ᱠᱤᱱ ᱢᱩᱪᱟᱹᱫᱟ᱾ ᱚᱱᱟᱜᱮ ᱴᱷᱤᱠ ᱜᱮᱭᱟ, ᱱᱚᱝᱠᱟ, ᱱᱚᱝᱠᱟ᱾ ᱫᱟᱜ ᱠᱚ ᱢᱮᱱ ᱠᱟᱫᱟ, ᱵᱟᱰᱟᱭ ᱜᱮᱪᱚ ᱯᱮ ᱦᱮᱲᱮᱡ ᱟᱨ ᱱᱚᱝᱠᱟ᱾ ᱪᱤᱠᱟ ᱵᱟᱲᱟᱭ ᱠᱟᱱᱟᱢ ᱭᱟ? ᱦᱤᱡᱩᱜ, ᱦᱤᱡᱩᱜ, ᱦᱤᱡᱩᱜ᱾ ᱦᱤᱡᱩᱜ, ᱦᱤᱡᱩᱜ᱾